ᱜᱟᱛᱮ ᱠᱚ, ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱯᱮ, ᱟᱹᱰᱤ ᱛᱮᱫ ᱨᱳᱢᱟᱱᱴᱤᱠ ᱟᱨ ᱵᱮᱥ ᱥᱮᱨᱮᱧ ᱢᱮᱱᱟᱜᱼᱟ᱾ ᱯᱩᱨᱟᱹ ᱨᱳᱢᱟᱱᱴᱤᱠ ᱟᱨ ᱫᱤᱞ ᱥᱮ ᱫᱤᱞ ᱫᱷᱟᱲᱠᱟᱱ ᱫᱷᱟᱲᱠᱟᱱ ᱦᱤᱞᱟᱹᱣ ᱩᱛᱟᱹᱨ ᱫᱟᱲᱮᱭᱟᱜ ᱯᱮ, ᱳᱠᱮ? ᱛᱚ ᱜᱟᱛᱮ ᱠᱚ, ᱱᱤᱭᱟᱹ ᱚᱱᱟ ᱞᱟᱦᱟ ᱞᱟᱹᱭ ᱯᱮ, ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱞᱮᱠᱟ ᱛᱟᱦᱮᱱᱟᱭ, ᱩᱱᱤ ᱠᱟᱱᱟᱭ ᱵᱤᱥᱟᱞ ᱟᱨ ᱥᱮᱨᱮᱧ ᱠᱟᱛᱮ ᱠᱤᱱ ᱢᱮᱦᱮᱱᱛᱟ ᱟᱨ ᱱᱚᱢᱤᱛᱟ, ᱵᱩᱡᱷᱟᱹᱣ ᱫᱟᱲᱮᱭᱟᱜ ᱯᱮ ᱛᱤᱱᱟᱹᱜ ᱨᱳᱢᱟᱱᱴᱤᱠ ᱠᱟᱛᱮ ᱵᱮᱥ ᱥᱮᱨᱮᱧ ᱦᱩᱭᱩᱜ ᱵᱚᱞᱮ ᱦᱮᱱᱟᱜᱼᱟ, ᱴᱷᱤᱠ ᱜᱮᱭᱟ? ᱛᱚ ᱫᱮᱞᱟ ᱞᱟᱦᱟ ᱥᱮᱫ ᱵᱚᱱ ᱜᱟᱞᱢᱟᱨᱟᱜᱼᱟ᱾ ᱛᱚ ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱟᱨ ᱦᱤᱨᱳᱭᱤᱱ ᱠᱤᱱ ᱠᱟᱱᱟ ᱵᱤᱥᱟᱞ ᱦᱮᱢᱵᱨᱚᱢ ᱟᱨ ᱡᱮᱭᱟᱛᱟ ᱢᱩᱨᱢᱩ᱾ ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱠᱤᱱ ᱥᱮᱨᱮᱧ ᱠᱟᱫᱟ ᱩᱱᱠᱤᱱ ᱫᱚ ᱢᱮᱦᱮᱱᱛᱟ ᱥᱚᱨᱮᱱ ᱟᱨ ᱱᱚᱢᱤᱛᱟ ᱠᱤᱥᱠᱩ᱾ ᱫᱤ ᱤᱥᱠᱮ ᱞᱤᱭᱮ ᱞᱟᱭᱤᱠ ᱛᱚ ᱵᱟᱱᱛᱟ ᱦᱟᱭ ᱟᱨ ᱟᱹᱰᱤ ᱨᱳᱢᱟᱱᱴᱤᱠ ᱠᱮ ᱞᱤᱭᱮ, ᱳᱠᱮ? ᱛᱚ ᱜᱟᱛᱮ ᱠᱚ, ᱡᱟᱦᱟᱸᱭ ᱞᱤᱨᱤᱠᱥ ᱥᱮᱨᱮᱧ ᱠᱟᱱᱟ ᱩᱱᱤ ᱠᱷᱚᱱ ᱫᱚ ᱚᱵᱤᱱᱟᱥ ᱢᱩᱨᱢᱩ ᱟᱨ ᱢᱤᱭᱩᱡᱤᱠ ᱥᱟᱯᱲᱟᱣ ᱠᱟᱱᱟ ᱚᱵᱤᱱᱟᱥ ᱢᱟᱨᱟᱱᱰᱤ ᱥᱴᱩᱰᱤᱭᱳ, ᱳᱠᱮ? ᱛᱚ ᱰᱟᱭᱨᱮᱠᱴᱚᱨ ᱠᱟᱜ ᱛᱟᱵᱚᱱᱟᱭ ᱵᱤᱥᱟᱞ ᱦᱮᱢᱵᱨᱚᱢ ᱟᱨ ᱯᱟᱢᱯᱟ ᱢᱩᱨᱢᱩ᱾ ᱥᱳ ᱯᱨᱚᱰᱭᱩᱥᱚᱨ ᱠᱟᱜ ᱛᱟᱵᱚᱱᱟᱭ ᱟᱨ ᱥᱭᱟᱢ, ᱳᱠᱮ? ᱥᱳ ᱮᱰᱤᱴ ᱠᱟᱜ ᱛᱟᱵᱚᱱᱟᱭ ᱵᱟᱯᱟᱱ ᱢᱩᱨᱢᱩ, ᱳᱠᱮ? ᱟᱢ ᱫᱚ ᱵᱟᱦᱟ ᱛᱚᱠᱚᱭ ᱵᱟᱜᱟᱱ ᱨᱮᱪᱚ ᱵᱟᱦᱟᱢ ᱵᱟᱦᱟᱭᱮᱱᱟ, ᱢᱚᱱ ᱢᱩᱞᱤᱱ ᱥᱚᱸᱫᱷᱟᱲ ᱥᱚ, ᱤᱧᱟᱹᱜ ᱫᱤᱞ ᱫᱷᱟᱲᱠᱟᱱ ᱨᱮ ᱠᱩᱲᱤᱢ ᱵᱟᱥᱟᱭᱮᱱᱟ, ᱤᱧᱟᱹᱜ ᱫᱤᱞ ᱫᱷᱟᱲᱠᱟᱱ ᱨᱮ ᱠᱩᱲᱤᱢ ᱵᱟᱥᱟᱭᱮᱱᱟ᱾ ᱛᱚ ᱯᱷᱟᱭᱱᱟᱞᱤ ᱵᱷᱤᱰᱤᱭᱳ ᱯᱮ ᱧᱮᱞ ᱠᱮᱫᱟ, ᱟᱹᱰᱤ ᱠᱚᱢᱮᱰᱤ ᱠᱮ ᱥᱟᱛᱷ ᱢᱮᱱᱟᱜᱼᱟ᱾ ᱛᱚ ᱱᱤᱭᱟᱹ ᱵᱷᱤᱰᱤᱭᱳ ᱡᱟᱦᱟᱸᱭ ᱦᱤᱨᱳ ᱛᱟᱦᱮᱱᱟ ᱩᱱᱠᱩ ᱫᱚ ᱠᱟᱱᱟ ᱠᱚ ᱱᱟᱦᱩᱥ ᱟᱨ ᱥᱤᱨᱟᱹᱯᱷᱩᱞ ᱟᱨ ᱢᱳᱦᱚᱱ, ᱳᱠᱮ? ᱛᱚ ᱥᱮᱨᱮᱧ ᱠᱟᱜ ᱛᱟᱵᱚᱱᱟᱭ ᱵᱤᱴᱩ ᱢᱟᱨᱟᱱᱰᱤ ᱟᱨ ᱢᱤᱭᱩᱡᱤᱠ ᱠᱟᱜ ᱛᱟᱵᱚᱱᱟᱭ LX studio ᱯᱟᱠᱩᱨᱤᱭᱟ᱾ ᱛᱚ ᱜᱟᱛᱮ ᱠᱚ, ᱰᱟᱭᱨᱮᱠᱴᱚᱨ ᱠᱟᱜ ᱛᱟᱵᱚᱱᱟ ᱥᱩᱱᱤᱞ ᱦᱮᱢᱵᱨᱚᱢ ᱟᱨ ᱯᱚᱭᱥᱟᱭ ᱠᱷᱚᱨᱪᱟ ᱠᱟᱜ ᱛᱟᱵᱚᱱᱟ LX studio family, okay? Camera ᱠᱟᱜ ᱛᱟᱵᱚᱱᱟ ᱢᱟᱱᱴᱩ ᱥᱚᱨᱮᱱ ᱟᱨ ᱮᱰᱤᱴ ᱠᱟᱜ ᱛᱟᱵᱚᱱᱟ LX studio ᱯᱟᱠᱩᱨᱤᱭᱟ, ᱳᱠᱮ? ᱛᱚ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱮᱫ ᱯᱮ ᱛᱚ ᱦᱚᱸ ᱩᱱᱤ ᱪᱮᱱᱮᱞ ᱪᱟᱞᱟᱣ ᱠᱟᱛᱮ ᱧᱮᱞ ᱥᱮᱫ ᱯᱮ ᱯᱷᱨᱤ ᱵᱷᱤᱰᱤᱭᱳ ᱧᱮᱞ ᱠᱚ ᱯᱮ ᱥᱮ ᱵᱟᱝ, ᱳᱠᱮ? ᱢᱚᱱᱮᱨ ᱠᱟᱛᱷᱟᱧ ᱞᱟᱹᱭᱟᱢ ᱞᱟᱹᱜᱤᱫ, ᱤᱧᱟᱹᱜ ᱫᱤᱞ ᱫᱷᱟᱲᱠᱟᱱ ᱨᱮ ᱠᱩᱲᱤ ᱫᱷᱟᱠ ᱫᱷᱟᱠ, ᱤᱧᱟᱹᱜ ᱫᱤᱞ ᱫᱷᱟᱲᱠᱟᱱ ᱨᱮ ᱠᱩᱲᱤ ᱫᱷᱟᱠ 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 ᱫᱷᱟᱠ᱾